ᱦᱤᱡᱩᱜ ᱠᱟᱱᱟ 3 ᱛᱟᱹᱨᱤᱠᱷ, ᱟᱨ ᱛᱮᱦᱮᱧ ᱯᱷᱟᱭᱱᱮᱞ ᱮᱱᱟ᱾ ᱛᱮᱦᱮᱧ ᱟᱠᱚ ᱢᱩᱨᱛᱤ ᱟᱠᱚ ᱛᱮᱠᱚ ᱚᱪᱚᱜ ᱮᱫ ᱛᱟᱠᱚᱣᱟ, ᱟᱵᱚ ᱫᱚ ᱵᱟᱵᱚᱱ ᱚᱪᱚᱜ ᱮᱫᱟ᱾ ᱟᱠᱚ ᱠᱚ ᱚᱪᱚᱜᱮᱭᱟ, ᱚᱱᱟ ᱚᱞ ᱠᱟᱛᱮ ᱠᱚ ᱮᱢᱚᱜᱼᱟ᱾ ᱚᱱᱟ ᱢᱟᱲᱜᱷᱟᱹᱴᱤ ᱪᱮᱛᱟᱱ ᱨᱮᱢᱟ ᱦᱚᱱᱩᱢᱟᱱ ᱢᱚᱱᱫᱤᱨ ᱠᱤ ᱡᱟᱦᱮᱨ ᱠᱤ ᱚᱱᱠᱟ ᱢᱟ ᱵᱮᱱᱟᱣ ᱨᱮᱭᱟᱜ ᱴᱷᱟᱶ ᱢᱟ ᱵᱟᱝ ᱠᱟᱱᱟ᱾ ᱛᱚ ᱚᱠᱟ ᱞᱮᱠᱟᱛᱮ ᱚᱸᱰᱮ ᱫᱚ ᱚᱱᱟ ᱦᱩᱭ ᱫᱟᱲᱮᱭᱟᱜᱼᱟ? ᱚᱱᱟ ᱢᱟ ᱵᱟᱝ ᱦᱩᱭᱩᱜᱼᱟ᱾ ᱚᱱᱟᱜᱮ ᱟᱞᱮ ᱫᱚ ᱱᱤᱛᱚᱜ ᱢᱟᱱᱮ ᱵᱟᱹᱭᱥᱟᱹᱣ ᱡᱚᱦᱚᱜ ᱫᱚ ᱟᱠᱚ ᱠᱚ ᱵᱟᱹᱭᱥᱟᱹᱣ, ᱟᱞᱮ ᱪᱮᱫᱟᱜ ᱞᱮ ᱪᱮᱫ, ᱟᱠᱚ ᱚᱠᱟ ᱞᱮᱠᱟ ᱠᱚ ᱵᱟᱹᱭᱥᱟᱹᱣ ᱠᱮᱫᱟ ᱚᱱᱠᱟ ᱜᱮᱠᱚ ᱤᱫᱤᱭᱟ᱾ ᱟᱞᱮ ᱚᱱᱟ ᱦᱚᱴᱟᱣ ᱠᱟᱛᱮᱫ ᱜᱮᱞᱮ ᱪᱟᱞᱟᱜ ᱟᱞᱮ ᱛᱮ, ᱟᱨ ᱚᱲᱟᱜ ᱞᱮ ᱪᱟᱞᱟᱜᱼᱟ᱾ ᱢᱮᱱᱠᱷᱟᱱ ᱟᱨ ᱛᱮᱦᱮᱧ ᱡᱩᱫᱤ ᱵᱟᱭ ᱦᱚᱴᱟᱣᱟ, ᱟᱠᱚᱣᱟᱜ ᱢᱟᱭᱟᱢ ᱠᱚ ᱞᱤᱸᱜᱟᱹᱜ, ᱵᱟᱠᱷᱟᱱ ᱟᱞᱮᱭᱟᱜ ᱞᱤᱸᱜᱟᱹᱜᱼᱟ ᱛᱮᱦᱮᱧ, ᱛᱚᱵ ᱜᱮ ᱚᱸᱰᱮ ᱦᱚᱴᱟᱣ ᱠᱟᱛᱮᱫ ᱞᱮ ᱪᱟᱞᱟᱜᱼᱟ ᱟᱞᱮ ᱫᱚ᱾ ᱵᱟᱞᱮ ᱪᱟᱞᱟᱜ ᱜᱮᱭᱟ, ᱟᱞᱮ ᱱᱚᱣᱟ ᱵᱟᱞᱮ ᱯᱷᱟᱭᱥᱟᱞᱟ ᱞᱮᱠᱷᱟᱱ ᱫᱚ ᱵᱟᱞᱮ ᱪᱟᱞᱟᱜᱼᱟ᱾ ᱟᱵᱚ ᱡᱟᱝ ᱵᱟᱦᱟ ᱚᱠᱟ ᱨᱮᱵᱚᱱ ᱛᱩᱯᱩᱭᱟ? ᱱᱩᱠᱩ ᱪᱷᱟᱹᱛᱤᱠ ᱯᱟᱴᱚᱠ ᱜᱮ ᱫᱤᱱ ᱠᱚ ᱛᱩᱯᱩ ᱤᱭᱟᱹ ᱜᱷᱟᱴ ᱠᱚ ᱮᱥᱮᱫ ᱛᱟᱵᱚᱱᱟ, ᱟᱵᱚ ᱚᱠᱟ ᱨᱮᱵᱚᱱ ᱛᱩᱯᱩᱱᱟ? ᱟᱵᱚ ᱫᱚ ᱥᱮᱫᱟᱭ ᱨᱮ ᱯᱟᱨᱜᱟᱱᱟ ᱠᱚ ᱛᱚᱞ ᱟᱠᱟᱜᱼᱟ, ᱨᱟᱡᱽ ᱚᱢᱚᱞ ᱠᱷᱚᱱ ᱢᱮᱱᱟᱜᱼᱟ᱾ ᱟᱞᱮ ᱫᱚ ᱱᱤᱛᱚᱜ ᱫᱚ ᱵᱟᱞᱮ ᱥᱟᱦᱟᱜᱼᱟ᱾ ᱱᱚᱣᱟ ᱛᱤᱨᱮ ᱚᱞ ᱦᱩᱭᱩᱜᱼᱟ, ᱟᱞᱮ ᱠᱟᱜᱚᱡᱽ ᱥᱟᱵ ᱠᱟᱛᱮ ᱞᱮ ᱪᱟᱞᱟᱜᱼᱟ, ᱛᱚᱵᱮ ᱮᱱᱟᱞᱮ ᱪᱟᱞᱟᱜᱼᱟ, ᱵᱟᱠᱷᱟᱱ ᱫᱚᱞᱮ ᱛᱟᱦᱮᱱᱟ᱾ ᱛᱤᱱ ᱵᱷᱳᱨ ᱚᱞ ᱠᱟᱛᱮ ᱨᱤᱴᱤᱱ ᱵᱟᱠᱚ ᱮᱢ ᱠᱟᱜ ᱞᱮᱭᱟ, ᱮᱱ ᱵᱷᱳᱨ ᱫᱚ ᱵᱟᱞᱮ ᱪᱟᱞᱟᱜᱼᱟ, ᱧᱤᱫᱟᱹ ᱟᱸᱜᱟ ᱜᱚᱫᱚᱜ ᱨᱮᱦᱚᱸ᱾ ᱡᱚᱦᱟᱨ, ᱤᱧ ᱥᱩᱵᱨᱚᱛ ᱠᱩᱢᱟᱨ ᱟᱨ ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱛᱮᱦᱮᱧ ᱞᱮᱠᱟᱱᱟᱜ ᱫᱤᱱ ᱨᱮ ᱤᱧ ᱢᱤᱱᱟᱹᱧᱟ ᱡᱟᱦᱟᱸ ᱱᱚᱣᱟ ᱞᱟᱭᱤᱵᱷ ᱪᱤᱛᱟᱹᱨ ᱯᱩᱨᱟᱹ ᱯᱮ ᱧᱮᱞ ᱫᱟᱲᱮᱭᱟᱜ ᱠᱟᱱᱟ SDPO office ᱨᱮ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱠᱚᱱᱴᱨᱳᱵᱷᱟᱨᱥᱤ ᱥᱤᱨᱡᱟᱹᱣ ᱠᱟᱱᱟ ᱥᱟᱱᱛᱟᱲ ᱜᱟᱛᱟᱠ ᱨᱤᱱ ᱦᱚᱲ ᱟᱨ ᱦᱤᱱᱫᱩ ᱜᱟᱛᱟᱠ ᱨᱤᱱ ᱦᱚᱲ, ᱡᱟᱦᱟᱸ ᱵᱟᱹᱨᱯᱟᱫᱟ ᱡᱟᱯᱟᱜ ᱨᱮ ᱡᱟᱦᱟᱸ ᱢᱮᱱᱟᱜᱼᱟ ᱡᱟᱝ ᱵᱟᱦᱟ ᱛᱩᱯᱩᱱᱟᱭ ᱜᱷᱟᱴ ᱥᱳᱱᱟᱢᱚᱦᱤ, ᱚᱸᱰᱮ ᱡᱟᱦᱟᱸ ᱦᱟᱹᱬᱩ ᱢᱩᱴᱷᱟᱹᱱ ᱠᱚ ᱵᱟᱹᱭᱥᱟᱹᱣ ᱠᱟᱜᱼᱟ ᱪᱷᱟᱹᱛᱤᱠ ᱜᱟᱛᱟᱠ ᱨᱤᱱ ᱦᱚᱲ, ᱢᱮᱱᱠᱷᱟᱱ ᱡᱟᱦᱟᱸ ᱢᱤᱫᱴᱤᱡ ᱠᱚᱱᱴᱨᱳᱵᱷᱟᱨᱥᱤ ᱥᱤᱨᱡᱟᱹᱣ ᱠᱟᱱᱟ, ᱛᱚᱯᱟᱜᱚᱜ ᱜᱮ ᱵᱟᱭ ᱞᱟᱹᱭ᱾ ᱪᱟᱞᱟᱣᱮᱱ ᱠᱤᱪᱷᱩ ᱫᱤᱱ ᱞᱟᱦᱟ ᱨᱮ ᱢᱤᱫᱴᱤᱡ ᱡᱮ ᱵᱷᱤᱰᱤᱭᱳ ᱯᱮ ᱧᱮᱞ ᱞᱮᱫ ᱛᱟᱦᱮᱸᱫ, ᱡᱟᱦᱟᱸ ᱱᱚᱣᱟ SDPO office ᱨᱮ, ᱢᱮᱱᱠᱷᱟᱱ ᱡᱟᱦᱟᱸ ᱪᱷᱟᱹᱛᱤᱠ ᱜᱟᱛᱟᱠ ᱨᱤᱱ ᱦᱚᱲ ᱠᱚ ᱞᱟᱹᱭ ᱛᱟᱦᱮᱸᱫ, ᱵᱟᱝᱟ ᱞᱮ ᱚᱪᱚᱜ ᱜᱮᱭᱟ, ᱯᱨᱚᱥᱟᱥᱚᱱᱤᱠ ᱦᱚᱸ ᱱᱩᱠᱩ ᱥᱟᱱᱛᱟᱲ ᱜᱟᱛᱟᱠ ᱨᱤᱱ ᱦᱚᱲ ᱯᱨᱚᱛᱤᱥᱨᱩᱛᱤ ᱮᱢᱟᱜ ᱠᱚ ᱛᱟᱦᱮᱸᱫ, ᱢᱮᱱᱠᱷᱟᱱ ᱚᱪᱚᱜ ᱜᱮᱭᱟ ᱠᱚ ᱢᱮᱱᱛᱮ᱾ ᱢᱮᱱᱠᱷᱟᱱ ᱛᱮᱦᱮᱧ ᱥᱟᱱᱛᱟᱲ ᱜᱟᱛᱟᱠ ᱨᱤᱱ ᱦᱚᱲ ᱞᱮᱛᱟᱲ ᱜᱮ ᱯᱩᱨᱟᱹ ᱱᱚᱝᱠᱟ ᱮᱲᱮ ᱮᱯᱲᱮ ᱨᱮᱜᱮ ᱢᱮᱱᱟᱜ ᱠᱚᱣᱟ᱾ ᱢᱮᱱᱠᱷᱟᱱ ᱦᱚᱞᱟ ᱞᱮᱠᱟᱱᱟᱜ ᱫᱤᱱ ᱨᱮ ᱡᱟᱦᱟᱸ ᱞᱮᱠᱟ ᱪᱤᱛᱟᱹᱨ ᱢᱤᱫᱴᱤᱡ ᱧᱮᱞᱚᱜ ᱠᱟᱱ ᱛᱟᱦᱮᱸᱫ, ᱠᱚᱞᱮᱠᱴᱚᱨ ᱚᱯᱷᱤᱥ ᱨᱮ ᱡᱟᱦᱟᱸ ᱢᱤᱫᱴᱤᱡ ᱠᱚ ᱫᱩᱲᱩᱵ ᱞᱮᱱᱟ, ᱜᱨᱤᱵᱷᱟᱱᱥ ᱠᱚ ᱫᱩᱲᱩᱵ ᱞᱮᱱ ᱛᱟᱦᱮᱸᱫ, ᱢᱮᱱᱠᱷᱟᱱ ᱚᱸᱰᱮ ᱦᱚᱸ ᱠᱚᱞᱮᱠᱴᱚᱨ ᱥᱤᱫᱷᱟᱹ ᱞᱟᱹᱭ ᱞᱮᱫ ᱛᱟᱦᱮᱸᱫ, ᱵᱟᱝᱟ, ᱱᱚᱣᱟ ᱫᱟᱭᱤᱛᱛᱚ ᱫᱚ ᱤᱧ ᱥᱚᱵ ᱠᱚᱞᱮᱠᱴᱚᱨ ᱥᱟᱶᱛᱮ SDPO, RI ᱠᱚ, ᱚᱢᱤᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱛᱚᱦᱥᱤᱞᱫᱟᱨ ᱠᱚ, ᱩᱱᱠᱩ ᱠᱚ ᱤᱧ ᱫᱟᱭᱤᱛᱛᱚᱧ ᱮᱢ ᱟᱠᱟᱫ ᱠᱚᱣᱟ, ᱩᱱᱠᱩ ᱜᱮ ᱡᱟᱦᱟᱱᱟᱜ ᱠᱚ ᱵᱩᱡᱷᱟᱹᱣᱟ, ᱤᱧ ᱫᱚ ᱵᱟᱹᱧ ᱵᱩᱡᱷᱟᱹᱣᱟ᱾ ᱯᱩᱨᱟᱹ ᱥᱤᱫᱷᱟᱹ ᱥᱤᱫᱷᱤ ᱯᱩᱨᱟᱹ ᱞᱮ ᱢᱟᱱᱟ ᱩᱛᱟᱹᱨ ᱞᱮᱫ ᱛᱟᱦᱮᱸᱫ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱡᱟᱦᱟᱸ ᱱᱚᱣᱟ SDPO office ᱨᱮ ᱛᱮᱦᱮᱧ ᱚᱱᱟ ᱵᱷᱤᱛᱤᱨ ᱨᱮᱠᱚ ᱵᱚᱞᱚ ᱟᱠᱟᱱᱟ ᱥᱟᱱᱛᱟᱲ ᱜᱟᱛᱟᱠ ᱨᱤᱱ ᱦᱚᱲ ᱥᱟᱶᱛᱮ ᱦᱤᱱᱫᱩ ᱜᱟᱛᱟᱠ ᱨᱤᱱ ᱦᱚᱲ᱾ ᱢᱮᱱᱠᱷᱟᱱ ᱛᱮᱦᱮᱧ ᱱᱚᱣᱟ ᱠᱚᱱᱴᱨᱳᱵᱷᱟᱨᱥᱤ ᱛᱚᱯᱟᱜᱚᱜ ᱠᱟᱱᱟ ᱥᱮ ᱵᱟᱝᱟ, ᱱᱚᱣᱟ ᱧᱮᱞ ᱨᱮᱱᱟᱜ ᱵᱟᱹᱠᱤ ᱛᱟᱦᱮᱸ ᱛᱟᱵᱚᱱᱟ᱾ ᱡᱟᱦᱟᱸ ᱱᱚᱣᱟ ᱥᱤᱫᱷᱟᱹ ᱪᱤᱛᱟᱹᱨ ᱡᱟᱦᱟᱸ ᱞᱮᱠᱟ ᱥᱟᱱᱛᱟᱲ ᱜᱟᱛᱟᱠ ᱨᱤᱱ ᱦᱚᱲ ᱱᱚᱰᱮ ᱠᱚ ᱦᱮᱡ ᱟᱠᱟᱱᱟ, ᱡᱟᱦᱟᱸ ᱱᱚᱰᱮ ᱟᱹᱰᱤ ᱟᱭᱢᱟ ᱜᱟᱱ ᱜᱟᱶᱛᱟ ᱨᱮ, ᱡᱟᱦᱟᱸ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱜᱟᱶᱛᱟ ᱨᱤᱱ ᱥᱟᱶᱛᱮ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱫᱤᱥᱚᱢ ᱡᱟᱦᱟᱸ, ᱚᱱᱟ ᱠᱚ ᱥᱟᱶᱛᱮ ᱟᱹᱰᱤ ᱟᱭᱢᱟ ᱜᱟᱱ ᱜᱟᱶᱛᱟ ᱨᱤᱱ ᱱᱚᱰᱮ ᱠᱚ ᱦᱮᱡ ᱟᱠᱟᱱᱟ᱾ ᱢᱮᱱᱠᱷᱟᱱ ᱡᱟᱦᱟᱸ ᱢᱤᱫᱴᱤᱡ ᱠᱚᱱᱴᱨᱳᱵᱷᱟᱨᱥᱤ ᱥᱤᱨᱡᱟᱹᱣ ᱠᱟᱱᱟ, ᱡᱟᱦᱟᱸ ᱢᱤᱫᱴᱤᱡ ᱦᱚᱱᱩᱢᱟᱱ ᱢᱚᱱᱫᱤᱨ ᱤᱫᱤ ᱠᱟᱛᱮᱫ, ᱥᱟᱹᱨᱤ ᱛᱮᱜᱮ ᱚᱱᱟ ᱠᱚ ᱥᱟᱦᱟᱭᱮᱫ ᱥᱮ ᱵᱟᱝᱜᱮ, ᱥᱟᱹᱨᱤ ᱛᱮᱜᱮ ᱩᱱᱤ ᱦᱟᱹᱬᱩ ᱢᱩᱴᱷᱟᱹᱱ ᱠᱚ ᱚᱪᱚᱜᱮ ᱠᱟᱱᱟ ᱥᱮ ᱵᱟᱝ᱾ ᱟᱨᱦᱚᱸ ᱠᱟᱛᱷᱟ ᱠᱷᱚᱱᱟᱜ ᱵᱟᱲᱟᱭ ᱧᱟᱢ ᱠᱟᱱᱟ, ᱡᱟᱦᱟᱸ ᱯᱟᱨᱜᱟᱱᱟ ᱠᱚ ᱡᱟᱦᱟᱸ ᱴᱷᱟᱶ ᱨᱮᱠᱚ ᱫᱩᱲᱩᱵᱼᱟ, ᱚᱱᱟ ᱴᱷᱟᱶ ᱨᱮ ᱚᱠᱚᱭ ᱪᱷᱟᱹᱛᱤᱠ ᱜᱟᱛᱟᱠ ᱨᱤᱱ ᱦᱚᱲ ᱪᱚ ᱚᱸᱰᱮ ᱯᱩᱨᱟᱹ ᱠᱚ ᱤᱡ ᱟᱠᱟᱫᱼᱟ, ᱯᱩᱨᱟᱹ ᱱᱩᱱᱟᱹᱜ ᱜᱟᱱ ᱠᱚ ᱤᱡ ᱟᱠᱟᱫᱼᱟ, ᱢᱚᱬᱮ ᱛᱩᱨᱩᱭ ᱡᱷᱚᱲᱟ ᱯᱩᱨᱟᱹ ᱠᱚ ᱤᱡ ᱟᱠᱟᱫᱼᱟ᱾ ᱚᱱᱟ ᱠᱚ ᱥᱟᱶᱛᱮ ᱟᱨᱦᱚᱸ ᱡᱟᱦᱟᱸ ᱞᱮᱠᱟ ᱢᱤᱫᱴᱤᱡ ᱫᱷᱚᱢᱚᱠ ᱢᱤᱫᱴᱤᱡ ᱦᱤᱡᱩᱜ ᱠᱟᱱᱟ ᱡᱮ ᱱᱚᱣᱟ ᱡᱟᱦᱟᱸ ᱤᱡ ᱯᱮ ᱧᱮᱞᱮᱜᱼᱟ, ᱦᱟᱯᱮᱱ ᱫᱤᱱ ᱨᱮᱫᱚ ᱟᱯᱮ ᱱᱚᱰᱮ ᱦᱚᱲ ᱡᱤᱞ ᱯᱮ ᱧᱮᱞᱟ᱾ ᱢᱮᱱᱠᱷᱟᱱ ᱱᱚᱝᱠᱟᱱᱟᱜ ᱡᱟᱦᱟᱸ ᱞᱮᱠᱟ ᱢᱤᱫᱴᱤᱡ ᱡᱮ ᱠᱚᱱᱴᱨᱳᱵᱷᱟᱨᱥᱤ ᱨᱮ ᱧᱮᱞᱚᱜ ᱠᱟᱱᱟ, ᱢᱮᱱᱠᱷᱟᱱ ᱥᱟᱱᱛᱟᱲ ᱜᱟᱛᱟᱠ ᱨᱤᱱ ᱦᱚᱲ ᱡᱩᱫᱤ ᱢᱤᱫ ᱫᱷᱟᱣ ᱠᱚ ᱨᱟᱸᱜᱟᱣ ᱠᱟᱱᱟ, ᱢᱮᱱᱠᱷᱟᱱ ᱱᱚᱣᱟ ᱵᱷᱚᱸᱡᱽ ᱫᱤᱥᱚᱢ ᱠᱷᱚᱱᱟᱜ ᱜᱮ ᱱᱩᱠᱩ ᱡᱟᱦᱟᱸ ᱞᱮᱠᱟ ᱪᱷᱟᱹᱛᱤᱠ ᱜᱟᱛᱟᱠ ᱨᱤᱱ ᱦᱚᱲ ᱠᱚ ᱞᱟᱜᱟ ᱠᱚᱣᱟ᱾ ᱢᱮᱱᱠᱷᱟᱱ ᱛᱮᱦᱮᱧ ᱱᱚᱰᱮ ᱦᱤᱱᱫᱩ ᱜᱟᱛᱟᱠ ᱨᱤᱱ ᱦᱚᱲ ᱫᱚ ᱟᱹᱰᱤ ᱠᱚᱢ ᱜᱮ ᱠᱚ ᱧᱮᱞᱚᱜ ᱠᱟᱱᱟ, ᱢᱮᱱᱠᱷᱟᱱ ᱱᱚᱰᱮ ᱥᱟᱱᱛᱟᱲ ᱜᱟᱛᱟᱠ ᱨᱤᱱ ᱦᱚᱲ ᱵᱤᱥᱛᱤ ᱠᱚ ᱧᱮᱞᱚᱜ ᱠᱟᱱᱟ᱾ ᱥᱳᱱᱟᱢᱩᱦᱤᱱ ᱡᱟᱝ ᱵᱟᱦᱟ ᱛᱩᱯᱩᱱᱟᱭ ᱜᱷᱟᱴ ᱨᱮ ᱡᱟᱦᱟᱸ ᱠᱚᱱᱴᱨᱳᱵᱷᱟᱨᱥᱤ ᱥᱤᱨᱡᱟᱹᱣ ᱠᱟᱱᱟ, ᱛᱚᱯᱟᱜ ᱜᱮ ᱵᱟᱭ ᱞᱟᱹᱭ᱾ ᱟᱵᱚ ᱱᱤᱛᱚᱜ ᱡᱟᱦᱟᱸ ᱛᱤᱱᱟᱹᱜ ᱵᱚᱱ ᱡᱩᱢᱤᱫ ᱞᱮᱱᱟ, ᱟᱵᱚᱣᱟᱜ ᱡᱩᱢᱤᱫ ᱨᱮᱱᱟᱜ, ᱟᱵᱚᱣᱟᱜ ᱠᱟᱹᱢᱤ ᱵᱟᱹᱜᱤ ᱠᱚ, ᱡᱟᱦᱟᱱᱟᱜ ᱜᱷᱮᱸᱜᱟ ᱠᱚ ᱵᱟᱹᱜᱤ ᱠᱟᱛᱮ ᱱᱚᱜᱼᱚᱭ ᱱᱚᱣᱟ ᱥᱟᱶᱛᱟ ᱨᱮᱱᱟᱜ ᱵᱚᱱ ᱫᱟᱹᱲ ᱦᱮᱡ ᱟᱠᱟᱱᱟ, ᱫᱟᱜ ᱛᱮᱛᱟᱝ ᱫᱟᱠᱟ ᱨᱮᱸᱜᱮᱡ, ᱱᱚᱣᱟ ᱞᱟᱹᱲᱦᱟᱹᱭ ᱞᱟᱹᱜᱤᱫ ᱛᱮ ᱡᱩᱢᱤᱫ ᱠᱟᱛᱮ ᱵᱚᱱ ᱦᱮᱡ ᱮᱱᱟ᱾ ᱚᱱᱟ ᱫᱟᱲᱮ ᱞᱟᱜᱟᱣ ᱟᱠᱟᱫ ᱵᱚᱱ, ᱚᱱᱟ ᱠᱷᱟᱹᱛᱤᱨ ᱵᱚᱱ ᱡᱤᱛᱠᱟᱹᱨᱚᱜ ᱠᱟᱱᱟ, ᱡᱤᱛᱠᱟᱹᱨ ᱮᱱᱟ ᱵᱚᱱ᱾ ᱛᱚ ᱥᱚᱵ ᱠᱚᱞᱮᱠᱴᱚᱨ, ᱛᱚᱦᱥᱤᱞᱫᱟᱨ ᱟᱨ ᱮᱥᱰᱤᱯᱤᱳ ᱩᱱᱠᱤᱱ ᱦᱟᱹᱬᱩ ᱚᱠᱚᱭ ᱠᱚ ᱵᱟᱹᱭᱥᱟᱹᱣ ᱠᱟᱫᱮᱭᱟ, ᱩᱱᱠᱩ ᱠᱚ 10 ᱢᱤᱱᱤᱴ ᱴᱟᱭᱤᱢ ᱠᱚ ᱮᱢ ᱟᱠᱟᱫᱮᱭᱟ᱾ ᱩᱱᱠᱩ ᱢᱮᱱᱮᱫᱼᱟ ᱠᱚ, "ᱨᱚᱯᱚᱲ ᱯᱮ, ᱟᱯᱮ ᱯᱮ ᱚᱪᱚᱜ ᱮᱭᱟ ᱥᱮ ᱜᱚᱵᱷᱢᱮᱱᱴ ᱮ ᱚᱪᱚᱜ ᱮᱭᱟ", ᱚᱱᱟ ᱟᱠᱚ ᱯᱷᱮᱥᱞᱟ ᱠᱚ ᱟᱲᱟᱜ ᱟᱠᱟᱫ ᱠᱚᱣᱟ᱾ ᱛᱚ ᱟᱞᱮ ᱱᱤᱱᱟᱹᱜ ᱞᱮ ᱛᱟᱺᱜᱤ ᱟᱠᱟᱫᱼᱟ, ᱫᱩᱥᱨᱟᱹ ᱛᱤᱱ ᱡᱚᱠᱷᱟᱜ ᱞᱮ ᱵᱷᱤᱛᱤᱨ ᱞᱮ ᱵᱚᱞᱚᱱᱟ, ᱠᱮᱵᱚᱞ ᱢᱤᱫᱴᱟᱝ ᱡᱤᱱᱤᱥ ᱞᱮ ᱦᱟᱛᱟᱣᱟ, ᱞᱤᱠᱷᱤᱛ ᱟᱠᱟᱨ ᱞᱮ ᱦᱟᱛᱟᱣᱟ ᱡᱮ ᱛᱩᱯᱩᱱᱟᱹᱭ ᱜᱷᱟᱴ, ᱵᱟᱨᱱᱤ ᱜᱷᱟᱴ ᱨᱮ ᱚᱱᱟ ᱜᱮᱴ ᱵᱷᱤᱛᱤᱨ ᱨᱮᱫᱚ ᱪᱮᱫ ᱦᱚᱸ ᱟᱨ ᱵᱟᱝ ᱦᱩᱭᱩᱜᱼᱟ᱾ ᱟᱨ ᱛᱤᱱᱟᱹᱜ ᱫᱤᱱ, ᱛᱤᱱᱟᱹᱜ ᱜᱷᱚᱱᱴᱟ ᱵᱷᱤᱛᱤᱨ ᱨᱮᱠᱚ ᱨᱟᱠᱟᱵ ᱮᱭᱟ, ᱚᱱᱟ ᱞᱤᱠᱷᱤᱛ ᱟᱠᱟᱨ ᱞᱮ ᱦᱟᱛᱟᱣ ᱞᱟᱹᱜᱤᱫ ᱞᱮ ᱵᱚᱞᱚᱱᱟ᱾ ᱟᱨ ᱚᱱᱟ ᱫᱚ ᱵᱟᱝ, ᱟᱵᱚᱱ ᱡᱤᱛᱠᱟᱹᱨ ᱮᱱᱟ, ᱡᱚᱛᱚ ᱟᱹᱫᱤᱵᱟᱹᱥᱤ ᱨᱟᱹᱥᱠᱟᱹ ᱟᱵᱚᱱ ᱱᱤᱛᱚᱜ᱾ ᱟᱵᱚ ᱱᱤᱛᱚᱜ ᱨᱟᱲᱟ ᱫᱩᱜ ᱟᱠᱟᱫ ᱛᱟᱵᱚᱱᱟ ᱟᱵᱚᱣᱟᱜ ᱫᱷᱚᱨᱚᱢ ᱨᱮᱱᱟᱜ ᱡᱤᱱᱤᱥ᱾ ᱵᱟᱹᱨᱯᱟᱫᱟ ᱨᱮᱱᱟᱝ ᱛᱮᱦᱮᱧ ᱮᱥᱰᱤᱯᱤᱳ ᱚᱯᱷᱤᱥ ᱨᱮ ᱢᱮᱱᱟᱜ ᱵᱚᱱ ᱛᱟᱦᱮᱱ, ᱪᱮᱫ ᱞᱮᱠᱟᱱᱟᱜ ᱟᱱᱟᱴ ᱟᱨᱦᱚᱸ ᱯᱟᱲᱟᱣ ᱮᱱᱟ ᱡᱮ ᱛᱮᱦᱮᱧ ᱮᱥᱰᱤᱯᱤᱳ ᱚᱯᱷᱤᱥ ᱨᱮ ᱟᱯᱮ ᱥᱮᱴᱮᱨ ᱦᱩᱭᱟᱫ ᱯᱮᱭᱟ ᱟᱨ ᱞᱟᱹᱠᱛᱤ ᱯᱟᱲᱟᱣ ᱮᱱᱟ? ᱚᱠᱟ ᱞᱮᱠᱟᱱᱟᱜ ᱞᱟᱹᱠᱛᱤ ᱛᱟᱦᱮᱸ ᱠᱟᱱᱟ ᱟᱨ ᱪᱮᱫ ᱠᱚ ᱜᱟᱞᱚᱪ ᱦᱩᱭᱮᱱᱟ? ᱟᱫᱚ 24 ᱜᱷᱚᱱᱴᱟ ᱯᱚᱨᱮ ᱡᱚᱠᱷᱚᱱ ᱠᱟᱛᱷᱟ ᱮᱢ ᱞᱮᱱᱟ, 24 ᱜᱷᱚᱱᱴᱟ, 48 ᱜᱷᱚᱱᱴᱟ ᱵᱷᱤᱛᱨᱤ ᱨᱮᱠᱚ ᱩᱴᱷᱟᱹᱣᱟ ᱢᱮᱱᱛᱮ, ᱛᱚ ᱠᱟᱛᱷᱟ ᱢᱟ ᱨᱟᱯᱟᱪᱟᱜ ᱠᱚ ᱫᱚᱦᱚ ᱞᱮᱫ ᱜᱮᱭᱟ᱾ ᱮᱱ ᱨᱮᱦᱚᱸ ᱟᱫᱚ ᱟᱞᱮ ᱟᱨᱚ ᱦᱚᱞᱟ ᱠᱚᱞᱮᱠᱴᱚᱨ ᱥᱟᱶ ᱞᱮ ᱧᱟᱯᱟᱢ ᱮᱱᱟ᱾ ᱧᱟᱯᱟᱢ ᱠᱟᱛᱮ ᱛᱮᱦᱮᱧ ᱞᱟᱥᱴ ᱴᱟᱭᱤᱢ ᱮᱢᱟᱫ ᱠᱚ ᱛᱟᱦᱮᱸᱫ᱾ ᱟᱨ ᱚᱱᱟ ᱦᱤᱥᱟᱹᱵ ᱛᱮᱦᱮᱧ ᱟᱨᱚ ᱫᱩᱯᱲᱩᱵ ᱦᱩᱭᱱᱟ, ᱫᱩᱥᱨᱟᱹ ᱞᱮ ᱫᱩᱯᱲᱩᱵ ᱮᱱᱟᱞᱮ ᱮᱥᱰᱤᱯᱤᱳ, ᱥᱚᱵ ᱠᱚᱞᱮᱠᱴᱚᱨ, ᱛᱚᱦᱥᱤᱞᱫᱟᱨ᱾ ᱛᱚ ᱫᱩᱯᱲᱩᱵ ᱠᱟᱛᱮ ᱱᱚᱣᱟ ᱛᱮᱦᱮᱧ ᱜᱚᱴᱟᱭᱮᱱᱟ᱾ ᱟᱠᱚ ᱱᱟᱦᱟᱜ ᱡᱟᱦᱟᱸᱭ ᱠᱚ ᱥᱟᱹᱲᱩ ᱢᱩᱨᱛᱤ ᱠᱚ ᱛᱷᱟᱯᱚᱱ ᱞᱮᱫᱮᱭᱟ, ᱩᱱᱠᱩ 5 ᱛᱟᱹᱨᱤᱠᱷ ᱥᱮᱛᱟᱜ 10:30 ᱦᱟᱹᱨᱤᱡ ᱥᱚᱢᱚᱭ ᱮᱢ ᱟᱠᱟᱫ ᱠᱚᱣᱟ᱾ ᱩᱴᱷᱟᱹᱣ ᱢᱟᱠᱚ, ᱟᱨ ᱡᱩᱫᱤ ᱵᱟᱠᱚ ᱩᱴᱷᱟᱹᱣᱮᱭᱟ, ᱛᱟᱦᱚᱞᱮ ᱯᱨᱚᱥᱟᱥᱚᱱ ᱛᱚᱨᱚᱯᱷ ᱠᱷᱚᱱᱟᱜ ᱩᱴᱷᱟᱹᱣ ᱨᱮᱭᱟᱜ ᱡᱤᱢᱢᱤᱫᱟᱨᱮ ᱦᱟᱛᱟᱣ ᱠᱮᱜᱼᱟ᱾ ᱟᱨ ᱱᱚᱛᱮ ᱚᱞ ᱛᱚᱞ ᱦᱩᱭᱮᱱᱟ᱾ ᱚᱱᱟ ᱚᱞ ᱛᱚᱞ ᱱᱚᱜᱼᱚᱭ ᱟᱹᱞᱤᱧᱟᱜ ᱛᱤᱨᱮ ᱢᱮᱱᱟᱜᱼᱟ᱾ ᱡᱚᱛᱚ ᱠᱷᱚᱱ ᱟᱵᱚᱣᱟᱜ ᱱᱤᱛᱚᱜ ᱯᱨᱚᱛᱷᱚᱢ ᱡᱮᱦᱮᱛᱩ ᱢᱮᱱᱟᱜᱼᱟ ᱦᱟᱹᱬᱩ ᱢᱩᱨᱛᱤ ᱩᱴᱷᱟᱹᱣ ᱨᱮᱭᱟᱜ, ᱚᱱᱟᱜᱮ ᱢᱟᱲᱟᱝ ᱟᱵᱚᱣᱟᱜ ᱱᱤᱛᱚᱜ ᱫᱚ ᱠᱟᱹᱢᱤ ᱦᱚᱨᱟ ᱯᱨᱚᱛᱷᱚᱢ ᱠᱟᱹᱢᱤ᱾ ᱫᱚᱥᱨᱟ ᱜᱮ ᱱᱚᱰᱮ ᱪᱮᱫ ᱵᱚᱱ ᱪᱤᱠᱟᱹᱭᱟ, ᱠᱟᱹᱢᱤ ᱦᱚᱨᱟ ᱫᱚ ᱫᱤᱥᱚᱢ ᱦᱚᱲ ᱥᱟᱞᱟᱜ ᱜᱟᱞᱚᱪ ᱦᱩᱭᱩᱜᱼᱟ᱾ ᱟᱨ ᱱᱤᱭᱟᱹ ᱯᱚᱨᱮ ᱱᱚᱣᱟ ᱵᱟᱹᱨᱱᱤᱜᱷᱟᱴ ᱪᱮᱫ ᱞᱮᱠᱟᱛᱮ ᱱᱟᱭ ᱱᱟᱯᱟᱭ ᱵᱚᱱ ᱫᱚᱦᱚᱭᱟ, ᱱᱤᱭᱟᱹ ᱯᱚᱨᱮ ᱱᱟᱦᱟᱜ ᱱᱤᱛᱚᱜ ᱟᱞᱮ ᱢᱟᱹᱡᱷᱤ ᱵᱟᱵᱟ ᱠᱚ ᱴᱷᱮᱱ ᱠᱤᱪᱷᱩ ᱵᱮᱣᱨᱟ ᱞᱮ ᱵᱷᱮᱡᱟᱭᱟ᱾ ᱵᱮᱣᱨᱟ ᱵᱷᱮᱡᱟ ᱠᱟᱛᱮ ᱥᱟᱱᱟᱢ ᱫᱩᱯᱲᱩᱵ ᱢᱤᱫ ᱠᱟᱛᱮ ᱟᱨ ᱪᱮᱫ ᱪᱮᱫ ᱠᱟᱹᱢᱤ ᱦᱚᱨᱟ ᱵᱚᱱ ᱥᱟᱵᱟ, ᱪᱮᱫ ᱞᱮᱠᱟᱛᱮ ᱱᱟᱭ ᱱᱟᱯᱟᱭ ᱵᱚᱱ ᱫᱚᱦᱚᱭᱟ ᱟᱨ ᱱᱚᱝᱠᱟ ᱮᱴᱠᱮᱴᱚᱬᱮ ᱟᱞᱚ ᱚᱰᱚᱠᱚᱜ ᱢᱟ, ᱚᱱᱟ ᱞᱟᱹᱜᱤᱫ ᱡᱟᱸᱜᱮ ᱫᱟᱨᱟᱢ ᱵᱟᱠᱷᱨᱟ ᱪᱮᱫ ᱠᱚ ᱠᱟᱹᱢᱤ ᱦᱚᱨᱟ ᱵᱚᱱ ᱥᱟᱵᱟ, ᱚᱱᱟ ᱤᱫᱤ ᱠᱟᱛᱮ ᱱᱟᱦᱟᱜ ᱱᱤᱦᱟᱹᱛᱤ ᱱᱮᱣᱛᱟ ᱞᱮ ᱫᱚᱦᱚᱭᱟ᱾ ᱱᱤᱭᱟᱹ ᱥᱩᱨ ᱥᱟᱺᱜᱤᱧ ᱨᱮᱱ ᱢᱟᱹᱡᱷᱤ ᱵᱟᱵᱟ ᱠᱚ ᱥᱟᱺᱜᱤᱧ ᱠᱚᱦᱚᱸ ᱵᱮᱣᱨᱟ ᱞᱮ ᱵᱷᱮᱡᱟᱭ ᱜᱮᱭᱟ ᱱᱟᱦᱟᱜ᱾ ᱟᱨ ᱚᱱᱟ ᱵᱮᱣᱨᱟ ᱫᱤᱱ ᱨᱮ ᱥᱮᱴᱮᱨ ᱠᱟᱛᱮ ᱟᱵᱚᱨᱮᱱ ᱢᱟᱹᱡᱷᱤ ᱢᱟᱯᱟᱧᱡᱤ ᱠᱤ ᱯᱟᱨᱜᱟᱱᱟ ᱠᱚᱣᱟᱜ ᱟᱠᱚᱣᱟᱜ ᱫᱤᱥ ᱦᱩᱫᱤᱥ, ᱢᱚᱛᱟᱢᱚᱛ, ᱚᱱᱟ ᱠᱚ ᱦᱟᱛᱟᱣ ᱠᱟᱛᱮ ᱵᱟᱫ ᱵᱟᱹᱠᱤ ᱨᱮᱭᱟᱜ ᱠᱟᱹᱢᱤ ᱦᱚᱨᱟ ᱫᱚ ᱱᱟᱦᱟᱜ ᱞᱟᱦᱟᱜᱼᱟ ᱢᱮᱱᱛᱮ ᱟᱹᱞᱤᱧᱟᱜ ᱩᱭᱦᱟᱹᱨ᱾ ᱦᱮᱸ ᱜᱚᱢᱠᱮ, ᱱᱚᱰᱮ ᱧᱮᱞᱚᱜᱚᱜ ᱠᱟᱱ ᱛᱟᱦᱮᱸᱫ ᱢᱟᱲᱟᱝ ᱛᱮ ᱡᱟᱦᱟᱸ ᱯᱨᱚᱛᱤᱥᱨᱩᱛᱤ ᱠᱚ ᱮᱢ ᱞᱮᱫ ᱛᱟᱦᱮᱸᱫ ᱯᱨᱚᱥᱟᱥᱚᱱᱤᱠ ᱠᱚ, ᱵᱟᱝᱟ ᱟᱠᱚ 24 ᱜᱷᱚᱱᱴᱟ ᱵᱷᱤᱛᱤᱨ ᱨᱮ ᱚᱸᱰᱮ ᱠᱚ ᱥᱟᱦᱟᱭᱟ ᱢᱮᱱᱛᱮ᱾ ᱪᱮᱫ ᱞᱮᱠᱟᱱᱟᱜ ᱯᱨᱚᱥᱟᱥᱚᱱᱤᱠ ᱠᱚ ᱵᱤᱯᱷᱚᱞ, ᱪᱮᱫᱟᱜ, ᱪᱮᱫ ᱞᱮᱠᱟᱱ ᱧᱮᱧᱟᱢ ᱮᱱᱟ, ᱪᱮᱫ ᱠᱷᱟᱹᱛᱤᱨ ᱦᱩᱭᱮᱱᱟ ᱢᱮᱱᱛᱮ ᱟᱹᱵᱤᱱ ᱵᱤᱱ ᱟᱹᱭᱠᱟᱹᱣᱟ? ᱟᱹᱭᱠᱟᱹᱣ ᱫᱚ ᱱᱚᱣᱟ ᱦᱩᱭᱩᱜᱼᱟ, ᱯᱟᱞᱮ ᱱᱩᱠᱩ ᱢᱮᱱᱟ ᱟᱹᱫᱤᱵᱟᱹᱥᱤ ᱠᱟᱱᱟ ᱠᱚ, ᱱᱩᱠᱩ ᱡᱟᱹᱥᱛᱤ ᱪᱮᱫ ᱦᱚᱸ ᱵᱟᱠᱚ ᱫᱟᱲᱮᱭᱟᱜᱼᱟ, ᱱᱤᱝᱠᱟᱹ ᱜᱮᱠᱚ ᱟᱹᱪᱩᱨ ᱵᱟᱲᱟᱭᱟ ᱥᱮ ᱱᱤᱝᱠᱟᱹ ᱜᱮᱠᱚ ᱯᱟᱸᱡᱟ ᱟᱹᱪᱩᱨᱟ᱾ ᱛᱚ ᱡᱚᱠᱷᱚᱱ ᱠᱚ ᱵᱟᱲᱟᱭ ᱠᱮᱜᱼᱟ ᱟᱵᱚᱣᱟᱜ ᱠᱟᱹᱢᱤ ᱦᱚᱨᱟ, ᱨᱚᱲ ᱛᱮᱦᱚᱸ ᱞᱮ ᱞᱟᱹᱭᱟᱫ ᱠᱚ ᱛᱟᱦᱮᱸᱫ, ᱚᱞ ᱛᱮᱦᱚᱸ ᱞᱮ ᱞᱟᱹᱭᱟᱫ ᱠᱚ ᱛᱟᱦᱮᱸᱫ, ᱱᱚᱣᱟ ᱠᱷᱚᱱ ᱡᱩᱫᱤ ᱵᱟᱹᱲᱛᱤ ᱟᱯᱮ ᱵᱟᱯᱮ ᱵᱤᱪᱟᱹᱨᱟ, ᱛᱟᱦᱚᱞᱮ ᱫᱚ ᱫᱟᱭ ᱟᱯᱮ ᱯᱮ ᱛᱟᱦᱮᱱᱟ᱾ ᱟᱞᱮ ᱟᱹᱫᱤᱵᱟᱹᱥᱤ ᱥᱚᱢᱟᱡᱽ, ᱟᱞᱮ ᱠᱷᱮᱨᱣᱟᱲ ᱥᱚᱢᱟᱡᱽ ᱡᱚᱠᱷᱚᱱ ᱧᱮᱞ ᱧᱮᱞ ᱛᱮᱠᱚ ᱟᱹᱲᱤᱥ ᱪᱟᱵᱟᱜᱼᱟ, ᱛᱷᱤᱨ ᱠᱟᱱᱟ ᱠᱚ, ᱟᱯᱮ ᱯᱨᱚᱥᱟᱥᱚᱱ ᱪᱮᱛᱟᱱ ᱨᱮ ᱵᱤᱥᱣᱟᱥ ᱫᱚᱦᱚ ᱠᱟᱛᱮ ᱱᱤᱛ ᱦᱟᱹᱵᱤᱡ ᱛᱷᱤᱨ ᱢᱮᱱᱟᱜ ᱠᱚᱣᱟ᱾ ᱟᱨ ᱡᱩᱫᱤ ᱟᱯᱮ ᱚᱱᱦᱮᱲᱟᱭᱟᱯᱮ, ᱛᱟᱦᱚᱞᱮ ᱱᱚᱣᱟ ᱨᱮ ᱟᱹᱰᱤ ᱢᱟᱨᱟᱝ ᱥᱮᱸᱜᱮᱞ ᱡᱩᱞᱩᱜᱼᱟ ᱵᱷᱚᱸᱡᱽ ᱫᱤᱥᱚᱢ ᱨᱮ᱾ ᱟᱫᱚ ᱦᱩᱭᱛᱚ ᱚᱱᱟ ᱠᱚ ᱟᱹᱭᱠᱟᱹᱣ ᱵᱟᱲᱟ ᱠᱟᱛᱮ ᱱᱚᱣᱟ ᱠᱟᱹᱢᱤ ᱦᱚᱨᱟ ᱫᱚᱠᱚ ᱥᱟᱹᱛ ᱠᱮᱜᱼᱟ ᱢᱮᱱᱛᱮ ᱟᱹᱞᱤᱧᱟᱜ ᱩᱭᱦᱟᱹᱨ᱾ ᱟᱫᱚ ᱢᱮᱱ ᱫᱚᱞᱤᱧ ᱢᱮᱱᱮᱜᱼᱟ, ᱱᱚᱣᱟ ᱫᱚ ᱟᱹᱰᱤ ᱥᱮᱫᱟᱭ ᱠᱷᱚᱱ ᱨᱟᱡᱽ ᱚᱢᱚᱞ ᱠᱷᱚᱱ ᱟᱞᱮ ᱢᱮᱱᱟᱜ ᱟᱹᱜᱩ ᱠᱟᱱᱟ᱾ ᱛᱟᱹᱨᱤᱠᱷ ᱥᱩᱫᱷᱟᱹ ᱛᱮ ᱡᱟᱦᱟᱸ ᱞᱮᱠᱟ ᱢᱤᱫᱴᱤᱡ ᱯᱨᱚᱛᱤᱥᱨᱩᱛᱤ, ᱡᱟᱦᱟᱸ ᱞᱮᱠᱟ SDPO ᱠᱚ, ᱥᱚᱵ ᱠᱚᱞᱮᱠᱴᱚᱨ, RI ᱛᱚᱦᱥᱤᱞᱫᱟᱨ ᱡᱟᱦᱟᱸ ᱞᱮᱠᱟ ᱠᱚ ᱮᱢ ᱞᱮᱫᱟ, ᱢᱮᱱᱠᱷᱟᱱ ᱚᱱᱠᱟ ᱞᱮᱠᱟ ᱫᱚ ᱵᱟᱝ ᱠᱟᱹᱢᱤ ᱞᱮᱱ ᱛᱟᱦᱮᱸᱫ᱾ ᱚᱱᱠᱟ ᱞᱮᱠᱟ ᱛᱮᱫᱚ ᱵᱟᱠᱚ ᱠᱟᱹᱢᱤ ᱟᱠᱟᱫᱼᱟ᱾ ᱛᱮᱦᱮᱧ ᱟᱠᱚ ᱛᱚᱨᱚᱯ ᱛᱮᱦᱚᱸ ᱚᱞ ᱠᱟᱛᱮ ᱠᱚ ᱮᱢ ᱞᱮᱫ ᱛᱟᱦᱮᱸᱫ ᱡᱮ ᱟᱞᱮ ᱟᱨᱦᱚᱸ ᱵᱟᱨᱥᱤᱧ ᱴᱟᱭᱤᱢ ᱮᱢᱟ ᱞᱮᱯᱮ, ᱢᱮᱱᱫᱚ 1 ᱛᱟᱹᱨᱤᱠᱷ ᱟᱨ 2 ᱛᱟᱹᱨᱤᱠᱷ, ᱢᱟᱱᱮ 2 ᱛᱟᱹᱨᱤᱠᱷ ᱟᱨ 3 ᱛᱟᱹᱨᱤᱠᱷ, ᱵᱟᱨᱥᱤᱧ ᱴᱟᱭᱤᱢ ᱠᱚ ᱦᱟᱛᱟᱣ ᱞᱮᱜᱼᱟ᱾ ᱛᱮᱦᱮᱧ ᱦᱩᱭᱩᱜ ᱠᱟᱱᱟ 3 ᱛᱟᱹᱨᱤᱠᱷ, ᱟᱨ ᱛᱮᱦᱮᱧ ᱯᱷᱟᱭᱱᱮᱞ ᱮᱱᱟ᱾ ᱛᱮᱦᱮᱧ ᱟᱠᱚ ᱢᱩᱨᱛᱤ ᱟᱠᱚ ᱛᱮᱠᱚ ᱚᱪᱚᱜ ᱮᱫ ᱛᱟᱠᱚᱣᱟ, ᱟᱵᱚ ᱫᱚ ᱵᱟᱵᱚᱱ ᱚᱪᱚᱜᱮᱜᱼᱟ᱾ ᱟᱠᱚ ᱠᱚ ᱚᱪᱚᱜᱮᱜᱼᱟ, ᱚᱱᱟ ᱚᱞ ᱠᱟᱛᱮ ᱠᱚ ᱮᱢᱚᱜᱼᱟ᱾ ᱡᱟᱦᱟᱸ ᱞᱮᱠᱟ ᱚᱪᱚᱭᱟ, ᱡᱟᱦᱟᱸ ᱞᱮᱠᱟ ᱱᱚᱣᱟ ᱢᱤᱫᱴᱮᱱ ᱟᱠᱚᱣᱟᱜ ᱫᱷᱚᱨᱚᱢ ᱤᱫᱤ ᱠᱟᱛᱮ ᱢᱤᱫᱴᱮᱱ ᱟᱹᱰᱤ ᱢᱟᱨᱟᱝ ᱟᱸᱪ ᱦᱤᱡᱩᱜ ᱠᱟᱱ ᱞᱮᱠᱟ, ᱡᱟᱦᱟᱸ ᱞᱮᱠᱟ ᱢᱤᱫᱴᱮᱱ ᱱᱚᱰᱮ ᱠᱟᱛᱷᱟᱜ ᱠᱟᱱᱟ ᱟᱠᱚ ᱟᱠᱚ ᱱᱟᱦᱟᱜ᱾ ᱦᱮᱸ᱾ ᱵᱟᱰᱟᱭᱚᱜ ᱠᱟᱱᱟ᱾ ᱚᱱᱟ ᱫᱚ ᱠᱟᱛᱷᱟ ᱫᱚ ᱠᱟᱛᱷᱟ ᱠᱟᱱ ᱜᱮᱭᱟ, ᱟᱠᱚᱣᱟᱜ ᱫᱷᱚᱨᱚᱢ ᱨᱮ ᱟᱸᱪ᱾ ᱱᱚᱰᱮ ᱫᱷᱚᱨᱚᱢ ᱫᱚ ᱵᱟᱭ ᱢᱮᱱ ᱟᱠᱟᱫᱼᱟ ᱱᱚᱰᱮ ᱡᱮ ᱛᱮᱦᱮᱧ ᱢᱤᱫᱴᱟᱝ ᱱᱟᱹᱭ ᱜᱷᱟᱴ ᱨᱮ ᱢᱤᱫᱴᱟᱝ ᱦᱟᱹᱬᱩ ᱢᱩᱨᱛᱤ ᱵᱮᱱᱟᱣ, ᱦᱟᱹᱬᱩ ᱢᱚᱱᱫᱤᱨ ᱵᱮᱱᱟᱣ, ᱱᱚᱣᱟ ᱢᱟᱛᱚ ᱟᱠᱚᱣᱟᱜ ᱫᱷᱚᱨᱚᱢ ᱢᱟ ᱵᱟᱭ ᱢᱮᱱ ᱟᱠᱟᱫᱼᱟ᱾ ᱛᱮᱦᱮᱧ ᱫᱷᱚᱨᱚᱢ ᱵᱤᱨᱳᱫᱷ ᱠᱟᱹᱢᱤ ᱠᱚ ᱠᱟᱹᱢᱤ ᱟᱠᱟᱫᱼᱟ, ᱮᱵᱚᱝ ᱚᱱᱟ ᱟᱫᱷᱟᱨ ᱛᱮ ᱛᱮᱦᱮᱧ ᱟᱠᱚ ᱛᱮᱜᱮ ᱠᱚ ᱚᱪᱚᱜᱮᱫ ᱛᱟᱠᱚᱣᱟ᱾ ᱱᱚᱣᱟ ᱢᱟ ᱫᱷᱚᱨᱚᱢ ᱵᱤᱨᱳᱫᱷ ᱠᱟᱹᱢᱤ ᱟᱠᱟᱫ ᱠᱚ, ᱢᱟᱱᱮ ᱫᱷᱚᱨᱚᱢ ᱵᱤᱨᱳᱫᱷ ᱛᱮᱜᱮ ᱚᱱᱟ ᱫᱚ ᱠᱟᱹᱢᱤ ᱦᱩᱭ ᱟᱠᱚᱣᱟ, ᱮᱵᱚᱝ ᱚᱱᱟ ᱚᱪᱚᱜ ᱛᱮ ᱦᱩᱭ ᱟᱠᱚᱣᱟ ᱟᱠᱚ ᱛᱮᱦᱮᱧ᱾ ᱮᱠᱟᱞ, ᱡᱟᱦᱟᱸ ᱞᱮᱠᱟ ᱱᱚᱰᱮ ᱢᱤᱫᱴᱮᱱ ᱡᱟᱦᱟᱸ ᱰᱤᱥᱠᱚᱥ ᱢᱤᱫᱴᱮᱱ ᱧᱮᱞᱚᱜ ᱠᱟᱱᱟ, ᱢᱮᱱᱠᱷᱟᱱ ᱚᱱᱟ ᱯᱟᱦᱴᱟ ᱨᱮ ᱡᱟᱦᱟᱸ ᱫᱚ ᱯᱟᱨᱜᱟᱱᱟ ᱛᱟᱠᱚ ᱢᱮᱱᱟᱜ ᱠᱚᱣᱟ, ᱱᱚᱣᱟ ᱯᱟᱦᱴᱟ ᱡᱟᱦᱟᱸ ᱛᱤᱱᱟᱹᱜ ᱱᱚᱰᱮ ᱯᱮ ᱧᱮᱞᱮᱫ ᱠᱚᱣᱟ, ᱡᱤᱞᱟ ᱯᱚᱨᱤᱥᱚᱫᱽ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱮ ᱡᱟᱦᱟᱸ ᱛᱤᱱᱟᱹᱜ ᱠᱟᱹᱢᱤᱭᱟᱹ ᱠᱟᱱᱟ ᱠᱚ, ᱥᱟᱶᱛᱮ ᱜᱨᱟᱢ ᱥᱚᱵᱷᱟ ᱠᱷᱚᱱᱟᱜ ᱛᱮᱦᱮᱧ ᱠᱚ ᱦᱮᱡ ᱟᱠᱟᱱᱟ, ᱟᱹᱰᱤ ᱟᱭᱢᱟ ᱜᱟᱱ ᱥᱚ ᱥᱚ ᱥᱟᱱᱛᱟᱲ ᱛᱮᱦᱮᱧ ᱠᱚ ᱦᱮᱡ ᱟᱠᱟᱱᱟ᱾ ᱢᱮᱱᱠᱷᱟᱱ ᱛᱮᱦᱮᱧ ᱞᱮᱠᱟᱱᱟᱜ ᱫᱤᱱ ᱨᱮ ᱟᱨᱦᱚᱸ ᱢᱤᱫᱴᱤᱡ ᱪᱤᱛᱟᱹᱨ ᱦᱚᱞᱟ ᱞᱮᱠᱟᱱᱟᱜ ᱫᱤᱱ ᱨᱮ ᱧᱮᱞᱚᱜ ᱠᱟᱱ ᱛᱟᱦᱮᱸᱫ, ᱡᱟᱦᱟᱸ ᱫᱚ ᱠᱚᱞᱮᱠᱴᱚᱨ ᱠᱚ ᱧᱟᱯᱟᱢ ᱞᱮᱫ ᱛᱟᱦᱮᱸᱫ᱾ ᱢᱟᱱᱮ ᱠᱚᱞᱮᱠᱴᱚᱨ ᱫᱚ ᱡᱟᱦᱟᱸ ᱞᱮᱠᱟ ᱥᱤᱫᱷᱟᱹ ᱯᱩᱨᱟᱹ ᱞᱟᱹᱭ ᱠᱮᱭᱟ, "ᱤᱧ ᱱᱚᱣᱟ ᱫᱟᱭᱤᱛᱛᱚ ᱫᱚ ᱥᱚᱵ ᱠᱚᱞᱮᱠᱴᱚᱨ ᱤᱧ ᱮᱢ ᱠᱟᱣᱫᱮᱭᱟ᱾" ᱢᱮᱱᱠᱷᱟᱱ ᱛᱮᱦᱮᱧ ᱥᱚᱵ ᱠᱚᱞᱮᱠᱴᱚᱨ ᱥᱟᱶᱛᱮ ᱛᱮᱦᱮᱧ ᱱᱚᱣᱟ ᱮᱥᱰᱤᱯᱤᱳ ᱚᱯᱷᱤᱥ ᱨᱮ ᱮᱥᱰᱤᱯᱤᱳ ᱢᱮᱱᱟᱜ ᱠᱤᱱᱟ, ᱥᱟᱶᱛᱮ ᱥᱚᱵ ᱠᱚᱞᱮᱠᱴᱚᱨ ᱢᱮᱱᱟᱜ ᱠᱤᱱᱟ᱾ ᱢᱮᱱᱠᱷᱟᱱ ᱛᱮᱦᱮᱧ ᱱᱚᱣᱟ ᱢᱟᱨᱟᱝ ᱠᱚᱱᱴᱨᱳᱵᱷᱟᱨᱥᱤ ᱛᱮᱦᱮᱧ ᱜᱮ ᱛᱚᱯᱟᱜᱚᱜᱼᱟ, ᱡᱟᱦᱟᱸ ᱞᱮᱠᱟ ᱵᱟᱲᱟᱭ ᱜᱚᱫᱚᱜ ᱠᱟᱱᱟ᱾